ᱦᱟᱱᱛᱮ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱛᱤᱱᱟᱹᱜ ᱥᱚᱝᱜᱚᱴᱷᱚᱱ ᱵᱚ ᱛᱮᱦᱮᱧ ᱵᱚᱱ ᱵᱟᱹᱲᱛᱤ ᱟᱠᱟᱫᱟ᱾ ᱩᱱᱠᱩ ᱛᱮᱦᱮᱧ ᱫᱤᱠᱩ ᱯᱩᱥᱤ ᱠᱚ ᱧᱮᱧᱮᱞ ᱠᱟᱱᱟ ᱠᱚ, ᱡᱚᱛᱚ ᱱᱩᱠᱩ ᱥᱟᱱᱛᱟᱲ ᱡᱟᱹᱛᱤ ᱠᱚ ᱵᱷᱤᱱᱟᱹ ᱵᱷᱤᱱᱟᱹ ᱛᱮᱢ ᱵᱷᱤᱱᱟᱹ ᱪᱟᱵᱟ ᱠᱚᱣᱟ, ᱛᱚᱛᱚ ᱜᱮ ᱩᱱᱠᱩᱣᱟᱜ ᱥᱟᱥᱚᱱ ᱩᱱᱟᱹᱜ ᱜᱮ ᱥᱩᱵᱤᱫᱷᱟᱜ ᱛᱟᱠᱚᱣᱟ᱾ ᱡᱟᱦᱟᱸ ᱴᱤᱵᱷᱤ ᱠᱚᱵᱚᱱ ᱧᱮᱞ ᱜᱮᱭᱟ, ᱟᱵᱚ ᱰᱤᱥᱠᱚᱵᱷᱟᱨᱤ ᱪᱮᱱᱮᱞ ᱠᱚ ᱠᱟᱹᱴᱤᱡ ᱵᱚ ᱛᱩᱱᱠᱷᱤ ᱛᱚᱞᱟᱥ ᱠᱟᱛᱮ ᱵᱚᱱ ᱧᱮᱞᱟ, ᱡᱚᱠᱷᱚᱱ ᱜᱚᱴ ᱜᱚᱴ ᱢᱤᱫᱴᱮᱱ ᱠᱟᱰᱟ ᱠᱚ ᱛᱟᱦᱮᱱᱟ ᱵᱟᱝ, ᱩᱱ ᱥᱚᱢᱚᱭ ᱫᱚ ᱛᱟᱹᱨᱩᱵ ᱩᱱᱠᱩ ᱡᱚᱡᱚᱢ ᱞᱟᱹᱜᱤᱫ ᱛᱮ ᱥᱟᱦᱚᱥ ᱵᱟᱭ ᱧᱟᱢᱟ᱾ ᱩᱱᱠᱩ ᱡᱮ ᱜᱚᱴ ᱜᱚᱴ ᱠᱟᱰᱟ ᱠᱚᱠᱚ ᱡᱩᱫᱤ ᱢᱤᱫᱴᱟᱝ ᱪᱷᱤᱞᱟᱹᱣ ᱮᱭᱟ, ᱪᱷᱤᱞᱟᱹᱣ ᱞᱮᱠᱷᱟᱱ ᱡᱟᱦᱟᱸᱭ ᱢᱤᱫᱴᱟᱝ ᱫᱩᱨᱵᱚᱞ ᱧᱚᱜ ᱮ ᱛᱟᱦᱮᱱᱟ, ᱩᱱᱤ ᱜᱮ ᱯᱳᱭᱞᱳ ᱠᱚ ᱴᱟᱨᱜᱮᱴ ᱮᱭᱟ᱾ ᱚᱱᱠᱟ ᱥᱟᱱᱛᱟᱲ ᱡᱟᱹᱛᱤ ᱠᱚᱦᱚᱸ ᱛᱮᱦᱮᱧ ᱵᱤᱡᱮᱯᱤ, ᱴᱤᱮᱢᱥᱤ, ᱛᱨᱤᱱᱚᱢᱩᱞ, ᱡᱮᱰᱤᱯᱤ, ᱡᱷᱟᱲᱠᱷᱚᱸᱰ ᱫᱤᱥᱚᱢ ᱯᱟᱨᱴᱤ, ᱡᱷᱟᱲᱠᱷᱚᱸᱰ ᱢᱩᱠᱛᱤ ᱢᱳᱨᱪᱟ, ᱟᱨᱚ ᱮᱢᱟᱱ ᱮᱢᱟᱱ ᱫᱚᱞ ᱛᱮᱠᱚ ᱵᱷᱟᱜᱽ ᱪᱟᱵᱟ ᱟᱠᱟᱫ ᱵᱚᱱᱟ, ᱡᱟᱛᱮ ᱟᱵᱚᱣᱟᱜ ᱡᱩᱢᱤᱫ ᱫᱟᱲᱮ ᱛᱤᱥ ᱦᱚᱸ ᱵᱟᱝ ᱠᱚ ᱩᱫᱩᱜ ᱫᱟᱲᱮᱭᱟᱜ ᱢᱟ᱾ ᱟᱨ ᱟᱵᱚ ᱦᱚᱸ ᱚᱱᱠᱟ ᱜᱮ, ᱡᱟᱦᱟᱸᱭ ᱟᱹᱭᱩᱨᱤᱭᱟᱹ ᱠᱟᱱᱟ ᱵᱚᱱ, ᱚᱱᱮᱧ ᱞᱟᱹᱭ ᱠᱮᱫ ᱯᱳᱭᱞᱳ ᱨᱮ, ᱵᱩᱡᱟᱹ ᱵᱚᱫᱚᱞ ᱯᱟᱹᱣᱨᱟᱹ ᱟᱨ ᱪᱮᱫ, ᱚᱱᱮ ᱵᱷᱮᱰᱟ ᱵᱚᱦᱚᱜ ᱪᱟᱠᱷᱱᱟ ᱛᱮᱵᱚᱱ ᱵᱷᱩᱞᱟᱹᱣ ᱜᱚᱫᱚᱜᱼᱟ᱾ ᱛᱤᱱᱟᱹᱜ ᱡᱟᱦᱟᱸᱭ ᱜᱮ ᱟᱹᱭᱩᱨᱤᱭᱟᱹ ᱧᱮᱞ ᱟᱠᱟᱱᱟ, ᱛᱮᱦᱮᱧ ᱚᱱᱠᱟ ᱚᱱᱠᱟᱛᱮ ᱛᱮᱦᱮᱧ ᱟᱵᱚ ᱥᱟᱱᱛᱟᱲ ᱠᱚᱣᱟᱜ ᱥᱚᱝᱜᱚᱴᱷᱚᱱ ᱴᱷᱤᱸᱜᱟᱞ ᱴᱷᱟᱸᱜᱟᱞ ᱪᱟᱵᱟ ᱟᱠᱟᱱᱟ᱾ ᱚᱱᱟ ᱨᱟᱹᱯᱩᱫ ᱯᱟᱨᱠᱚᱢ ᱞᱮᱠᱟ ᱛᱮᱦᱮᱧ ᱚᱵᱚᱥᱛᱷᱟ᱾ ᱛᱮᱦᱮᱧ ᱡᱩᱢᱤᱫ ᱨᱮᱱᱟᱜ ᱱᱚᱰᱮ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱴᱷᱮᱱ ᱱᱮᱦᱚᱨᱤᱧ ᱫᱚᱦᱚ ᱦᱚᱴᱚ ᱠᱟᱜ ᱠᱟᱱᱟ, ᱞᱚᱵᱚᱱ ᱫᱟ ᱥᱟᱶᱛᱮ ᱵᱤᱯᱤᱱ ᱫᱟ ᱥᱟᱶᱛᱮ ᱯᱷᱩᱞᱳ ᱡᱷᱟᱱᱚ ᱨᱮᱱ ᱡᱟᱦᱟᱸᱭ ᱟᱹᱭᱩᱨᱤᱭᱟᱹ ᱠᱚ ᱢᱮᱱᱟᱜ ᱟᱠᱟᱫ ᱯᱮᱭᱟ, ᱟᱯᱮ ᱟᱛᱳ ᱠᱚ ᱠᱮᱴᱮᱡ ᱛᱟᱵᱚᱱ ᱯᱮ᱾ ᱦᱚᱞᱟ ᱢᱟᱦᱫᱮᱨ ᱜᱮ ᱞᱚᱵᱚᱱ ᱫᱟ ᱯᱷᱳᱱ ᱠᱟᱛᱮ ᱢᱮᱛᱟᱹᱧ ᱠᱟᱱᱟ ᱡᱮ ᱥᱚᱢᱚᱭ ᱵᱟᱵᱟ ᱪᱮᱫ ᱞᱤᱧ ᱠᱟᱹᱢᱤᱭᱟ, ᱡᱮ ᱡᱟᱦᱟᱸᱭ ᱛᱮᱦᱮᱧ ᱟᱵᱚ ᱢᱚᱬᱮ ᱚᱲᱟᱜ ᱡᱮᱥᱤᱵᱤ ᱛᱮ ᱨᱟᱹᱯᱩᱫ ᱨᱮᱱᱟᱜ ᱠᱚ ᱠᱩᱨᱩᱢᱩᱴᱩᱭᱮᱫᱟ, ᱡᱟᱦᱟᱸᱭ ᱪᱷᱟᱹᱛᱤᱠ ᱠᱚ, ᱟᱵᱚᱨᱮᱱ ᱜᱮ ᱟᱨ ᱢᱤᱫᱴᱟᱝ ᱫᱟᱞᱟᱞ ᱚᱸᱰᱮ ᱠᱚ ᱢᱮᱢᱮᱱ ᱠᱟᱱᱟ ᱡᱮ ᱨᱟᱹᱯᱩᱫ ᱯᱮᱥᱮ, ᱪᱮᱫ ᱪᱤᱠᱟᱹᱜᱼᱟ? ᱪᱮᱫ ᱦᱚᱸ ᱵᱟᱝ ᱪᱤᱠᱟᱹᱜᱼᱟ᱾ ᱱᱚᱝᱠᱟᱱ ᱛᱮᱦᱮᱧ ᱡᱟᱦᱟᱸᱭ ᱫᱟᱞᱟᱞ ᱠᱟᱱ ᱛᱟᱵᱚᱱᱟ ᱠᱚ, ᱦᱩᱸᱥᱤᱭᱟᱹᱨᱚᱜ ᱛᱟᱵᱚᱱ ᱯᱮ᱾ ᱛᱮᱦᱮᱧ ᱡᱟᱦᱟᱸᱭ ᱫᱤᱠᱩ ᱟᱢᱮᱢ ᱞᱤᱞᱤᱭᱟᱹᱣᱟᱭ ᱠᱟᱱᱟ ᱥᱮᱛᱟ ᱞᱮᱠᱟ, ᱜᱟᱯᱟ ᱡᱚᱠᱷᱚᱱ ᱟᱢ ᱦᱚᱸ ᱚᱱᱠᱟᱱᱟᱜ ᱚᱵᱚᱥᱛᱷᱟ ᱨᱮᱢ ᱯᱟᱲᱟᱜᱼᱟ, ᱪᱤᱞᱤ ᱦᱚᱸ ᱵᱟᱢ ᱧᱟᱢ ᱠᱚᱣᱟ, ᱪᱤᱞᱤ ᱦᱚᱸ ᱵᱟᱢ ᱧᱟᱢ ᱠᱚᱣᱟ᱾ ᱩᱱ ᱦᱤᱞᱳᱜ ᱫᱚ ᱚᱱᱟ ᱥᱮᱸᱫᱽᱨᱟ ᱠᱩᱞᱟᱹᱭ ᱞᱮᱠᱟ ᱞᱟᱜᱟ ᱞᱟᱜᱟ ᱠᱟᱛᱮ ᱱᱩᱠᱩ ᱫᱤᱠᱩ ᱠᱚ ᱜᱚᱡ ᱢᱮᱭᱟ᱾ ᱩᱱ ᱦᱤᱞᱳᱜ ᱫᱚ ᱱᱩᱠᱩ ᱥᱟᱱᱛᱟᱲ ᱵᱚᱭᱦᱟ ᱚᱠᱚᱭ ᱦᱚᱸ ᱵᱟᱢ ᱧᱟᱢ ᱠᱚᱣᱟ᱾ ᱚᱱᱟᱛᱮ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱱᱚᱣᱟ ᱜᱮ ᱡᱚᱛᱚᱱ ᱡᱚᱜᱟᱣ ᱛᱟᱵᱚᱱ ᱯᱮ ᱵᱚᱭᱦᱟ ᱠᱚ᱾ ᱱᱚᱣᱟ ᱡᱮ ᱦᱤᱞᱳᱜ ᱯᱮ ᱵᱟᱝ ᱯᱮ ᱡᱚᱛᱚᱱ ᱡᱚᱜᱟᱣ ᱛᱟᱵᱚᱱᱟ, ᱟᱵᱚ ᱡᱩᱫᱤ ᱥᱟᱱᱛᱟᱲ ᱠᱚᱣᱟᱜ ᱫᱟᱲᱮ ᱵᱚᱱ ᱨᱟᱹᱯᱩᱫ ᱦᱚᱪᱚᱭᱟ, ᱩᱱ ᱦᱤᱞᱳᱜ ᱵᱷᱩᱜᱟᱹᱜ ᱨᱮ ᱪᱮᱫ ᱞᱮᱠᱟ ᱪᱮᱢᱮᱧ ᱠᱚ ᱚᱸᱜ ᱠᱚᱣᱟ ᱯᱮ ᱧᱮᱞ ᱟᱠᱟᱫ ᱠᱚᱣᱟ ᱛᱚ? ᱩᱱ ᱦᱤᱞᱳᱜ ᱚᱸᱜ ᱠᱟᱛᱮ ᱠᱚ ᱜᱚᱡ ᱵᱚᱱᱟ ᱠᱚ ᱩᱱᱠᱩ ᱫᱤᱠᱩ ᱟᱨ ᱯᱩᱥᱤ᱾ ᱥᱟᱵᱫᱷᱟᱱ ᱯᱮ ᱛᱟᱦᱮᱱᱟ᱾ ᱟᱯᱮ ᱡᱩᱫᱤ ᱡᱩᱢᱤᱫ ᱯᱮ ᱛᱟᱦᱮᱱᱟ,